ᱫᱟᱨᱟᱢᱮᱫ ᱯᱮ ᱛᱟᱵᱚᱱᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱚ ᱜᱟᱛᱮ ᱠᱚ, ᱛᱮᱦᱮᱧ ᱫᱚ ᱯᱩᱨᱟᱹ ᱥᱮᱛᱟᱜ ᱥᱮᱛᱟᱜ ᱨᱮᱱᱟᱜ ᱵᱷᱞᱚᱜ ᱵᱚ ᱥᱴᱟᱨᱴ ᱮᱜᱼᱟ᱾ ᱤᱧ ᱥᱟᱶᱨᱮ ᱟᱨ ᱢᱤᱫᱴᱟᱝ ᱤᱧ ᱯᱩᱛᱨᱟ ᱢᱮᱱᱟᱭᱟ᱾ ᱛᱚ ᱪᱟᱞᱟᱜ ᱠᱟᱱᱟᱞᱤᱧ ᱱᱟᱦᱟᱜ, ᱜᱟᱰᱟ ᱧᱮᱞ ᱞᱤᱧ ᱪᱟᱞᱟᱜ ᱠᱟᱱᱟ᱾ ᱦᱚᱞᱟ ᱢᱟᱱᱮ ᱥᱚᱠᱛᱚᱭ ᱫᱟᱜ ᱞᱮᱜᱼᱟ, ᱦᱚᱞᱟ ᱢᱟᱦᱟᱸᱫᱮᱨ ᱥᱚᱠᱛᱚᱭ ᱫᱟᱜ ᱞᱮᱜᱼᱟ᱾ ᱛᱚ ᱦᱚᱞᱟ ᱜᱟᱰᱟ ᱫᱟᱜ ᱟᱬᱜᱚ ᱟᱠᱟᱱᱟ, ᱵᱟᱱ ᱟᱠᱟᱱᱟ, ᱦᱚᱞᱟ ᱧᱤᱫᱟᱹᱧ ᱧᱮᱞ ᱞᱮᱜᱼᱟ᱾ ᱛᱚ ᱚᱱᱟᱛᱮ ᱥᱮᱛᱟᱜ ᱥᱮᱛᱟᱜ ᱱᱟᱦᱟᱜ ᱞᱤᱧ ᱪᱟᱞᱟᱜ ᱠᱟᱱᱟ ᱜᱟᱰᱟ ᱧᱮᱞ, ᱟᱨ ᱱᱩᱭ ᱱᱟᱦᱟᱜ ᱤᱧ ᱤᱛᱨᱟᱭ ᱠᱟᱱᱟ᱾ ᱜᱟᱰᱟ ᱱᱟᱦᱟᱜ ᱠᱟᱹᱴᱤᱡ ᱤᱧ ᱧᱮᱞ ᱟᱹᱜᱩ ᱦᱚᱪᱚᱭ ᱞᱟᱹᱜᱤᱫ᱾ ᱵᱟᱵᱟ, ᱡᱚᱦᱟᱨ ᱡᱚᱜ ᱛᱟᱞᱟᱝ ᱢᱮ᱾ ᱢᱮᱱ ᱢᱮ, ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱦᱚᱸ᱾ ᱛᱚ ᱪᱟᱞᱟᱜ ᱠᱟᱱᱟᱞᱤᱧ ᱱᱟᱦᱟᱜ, ᱦᱮᱡ ᱠᱟᱛᱮ ᱱᱚᱜᱼᱚᱭ ᱟᱞᱮ ᱴᱚᱞᱟ ᱠᱩᱞᱦᱤ ᱢᱩᱪᱟᱹᱫ ᱞᱤᱧ ᱥᱮᱴᱮᱨ ᱟᱠᱟᱜᱼᱟ᱾ ᱟᱨ ᱱᱚᱜᱼᱚ ᱱᱚᱝᱠᱟ ᱯᱟᱜᱚ ᱛᱮᱦᱮᱧ ᱦᱚᱸ ᱟᱹᱰᱤ ᱠᱷᱟᱨᱟᱯ ᱟᱠᱟᱫ ᱜᱮᱭᱟ, ᱢᱟᱱᱮ ᱫᱚ ᱫᱟᱜ ᱦᱤᱡᱩᱜ ᱠᱟᱱ ᱞᱮᱠᱟ ᱜᱮ ᱵᱩᱡᱷᱟᱹᱜ ᱠᱟᱱᱟ, ᱦᱤᱡᱩᱜ ᱜᱮᱭᱟ ᱱᱟᱦᱟᱜ ᱯᱟᱞᱮ, ᱯᱩᱨᱟᱹ ᱧᱩᱛ ᱜᱮ ᱧᱮᱞᱚᱜ ᱠᱟᱱᱟ ᱱᱤᱛ ᱦᱚᱸ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱜᱟᱰᱟ ᱵᱚᱱ ᱧᱮᱞ ᱟᱹᱜᱩᱭᱟ ᱛᱤᱱ ᱯᱚᱦᱚᱭ ᱵᱟᱱ ᱟᱠᱟᱜᱼᱟ᱾ ᱵᱟᱨᱭᱟ ᱯᱮᱭᱟ ᱞᱳᱠᱮᱥᱚᱱ ᱠᱷᱚᱱ ᱱᱟᱦᱟᱜ ᱵᱚᱱ ᱧᱮᱞᱟ᱾ ᱛᱚ ᱪᱚᱞᱚ ᱵᱚ ᱪᱟᱞᱟᱣ ᱞᱮᱱ ᱜᱮᱵᱚ᱾ ᱛᱚ ᱵᱚᱭᱦᱟ ᱠᱚ, ᱜᱟᱰᱟ ᱵᱚ ᱥᱮᱴᱮᱨ ᱮᱱᱟ ᱵᱚ ᱟᱨ ᱱᱤᱛ ᱫᱤᱱ ᱜᱮᱵᱚ ᱥᱮᱴᱮᱨ ᱟᱠᱟᱱᱟ᱾ ᱟᱨ ᱜᱟᱰᱟ ᱫᱟᱜ ᱦᱚᱸ ᱦᱮᱡ ᱟᱠᱟᱱᱟ, ᱠᱟᱹᱴᱤᱡ ᱵᱟᱱ ᱧᱚᱜ ᱟᱠᱟᱱᱟ᱾ ᱛᱚ ᱚᱱᱟ ᱠᱚᱜᱮ ᱱᱟᱦᱟᱜ ᱤᱧ ᱫᱮᱠᱷᱟᱣ ᱟᱯᱮᱭᱟ᱾ ᱵᱟᱱᱟ ᱦᱚᱲ ᱞᱤᱧ ᱥᱮᱴᱮᱨ ᱮᱱᱟ, ᱱᱩᱭ ᱦᱚᱸᱭ ᱛᱟᱲᱟᱢ ᱟᱠᱟᱫ ᱛᱟᱹᱞᱤᱧᱟ, ᱪᱟᱛᱚᱢᱮ ᱥᱟᱵ ᱧᱚᱜ ᱟᱠᱟᱫ ᱵᱟᱵᱟ᱾ ᱛᱚ ᱱᱚᱜᱼᱚᱭ ᱱᱚᱰᱮ ᱵᱚ ᱥᱮᱴᱮᱨ ᱮᱱᱟ᱾ ᱱᱚᱣᱟ ᱫᱚ ᱱᱟᱜ ᱢᱚᱲᱟ ᱜᱟᱰᱚ ᱢᱮᱱᱛᱮ ᱠᱚ ᱢᱮᱛᱟᱜ ᱠᱟᱱᱟ ᱱᱚᱣᱟ ᱡᱟᱭᱜᱟ ᱫᱚ᱾ ᱟᱨ ᱱᱚᱣᱟ ᱜᱟᱰᱟ ᱫᱚ ᱦᱩᱭᱩᱜ ᱠᱟᱱᱟ ᱫᱮᱣ ᱜᱟᱰᱟ, ᱢᱟᱱᱮ ᱫᱮᱵᱚᱠᱩᱱᱰ ᱠᱷᱚᱱ ᱱᱚᱣᱟ ᱫᱚ ᱟᱬᱜᱚ ᱟᱠᱟᱱ ᱛᱟᱵᱚᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱫᱟᱜ ᱦᱮᱡ ᱟᱠᱟᱱᱟ ᱚᱱᱛᱮ ᱞᱟᱛᱟᱨ ᱥᱮᱫ ᱛᱮ᱾ ᱵᱟᱵᱟ, ᱟᱢ ᱱᱚᱛᱮ ᱨᱮᱜᱮ ᱛᱟᱦᱮᱱ ᱢᱮ, ᱤᱧ ᱦᱟᱱᱛᱮ ᱱᱟᱜ ᱤᱧ ᱪᱟᱞᱟᱜᱼᱟ᱾ ᱦᱳᱭ, ᱦᱳᱭ, ᱚᱱᱛᱮ ᱨᱮᱜᱮ ᱛᱟᱦᱮᱱ ᱛᱟᱞᱟᱝ ᱢᱮ, ᱦᱮᱸ? ᱛᱚ ᱟᱵᱚ ᱞᱟᱛᱟᱨ ᱥᱮᱫ ᱜᱟᱹᱰᱤ ᱵᱟᱝ ᱟᱬᱜᱚ ᱧᱚᱜᱚᱜ ᱠᱟᱱᱟ ᱦᱟᱸᱜ᱾ ᱱᱚᱣᱟ ᱜᱮᱴ ᱠᱚᱠᱚ ᱵᱚᱱᱫᱚ ᱟᱠᱟᱫ, ᱠᱮᱵᱚᱞ ᱱᱚᱣᱟ ᱢᱤᱫᱴᱟᱝ ᱜᱮᱴ ᱜᱮᱠᱚ ᱠᱷᱩᱞᱟᱹᱣ ᱟᱠᱟᱫ, ᱱᱚᱣᱟ ᱫᱚ᱾ ᱱᱚᱣᱟ ᱜᱮᱴ ᱠᱚ ᱠᱷᱩᱞᱟᱹᱣ ᱟᱠᱟᱫ, ᱵᱟᱝᱠᱷᱟᱱ ᱡᱚᱛᱚ ᱜᱮᱴ ᱠᱚ ᱵᱚᱱᱫ ᱟᱠᱟᱫ᱾ ᱟᱨ ᱱᱚᱱᱛᱮ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ, ᱚᱱᱛᱮ ᱨᱮ ᱫᱟᱜ ᱦᱤᱡᱩᱜ ᱠᱟᱱᱟ ᱱᱚᱰᱮ᱾ ᱱᱚᱣᱟ ᱯᱞᱮᱥ ᱠᱷᱚᱱ ᱦᱟᱱᱛᱮ ᱵᱟᱝ ᱟᱬᱜᱚ ᱧᱚᱜᱚᱜ ᱠᱟᱱᱟ ᱠᱟᱹᱴᱤᱡ᱾ ᱠᱷᱩᱵ ᱰᱷᱮᱨ ᱫᱚ ᱵᱟᱭ ᱵᱟᱱ ᱟᱠᱟᱫᱼᱟ, ᱠᱚᱢ ᱧᱚᱜ ᱜᱮ ᱵᱟᱱ ᱟᱠᱟᱫᱼᱟᱭ᱾ ᱫᱟᱜ ᱠᱚᱢ ᱧᱚᱜ ᱜᱮᱭᱟ᱾ ᱛᱮᱦᱮᱧ ᱛᱮᱜᱮ ᱯᱟᱞᱮ ᱠᱚ ᱢᱮᱱᱟ, ᱧᱤᱫᱟᱹ ᱫᱚ ᱯᱟᱞᱮ ᱰᱷᱮᱨ ᱜᱮ ᱛᱟᱦᱮᱸ ᱠᱟᱱᱟ᱾ ᱟᱵᱚ ᱫᱚ ᱱᱚᱝᱠᱟ ᱛᱮᱵᱚ ᱟᱬᱜᱚᱭᱮᱱᱟ ᱵᱚ᱾ ᱜᱟᱛᱮ ᱠᱚ, ᱱᱤᱛᱚᱜ ᱫᱚ ᱱᱟᱦᱟᱜ ᱞᱟᱛᱟᱨ ᱧᱚᱜ ᱥᱮᱫ ᱞᱤᱧ ᱦᱮᱡ ᱟᱠᱟᱱᱟ᱾ ᱛᱚ, ᱱᱚᱛᱮ ᱠᱷᱚᱱ ᱠᱟᱹᱴᱤᱡ ᱧᱮᱞ ᱡᱚᱝ ᱛᱟᱵᱚᱱ ᱯᱮ ᱪᱮᱫ ᱞᱮᱠᱟ ᱧᱮᱞᱚᱜ ᱠᱟᱱᱟ᱾ ᱱᱚᱛᱮ ᱦᱤᱡᱩᱜ ᱢᱮ ᱵᱟ᱾ ᱱᱚᱣᱟ ᱠᱚᱨᱮ ᱵᱷᱤᱸᱫᱟᱹᱲᱚᱜᱼᱟ, ᱦᱮᱸ? ᱱᱚᱰᱮ ᱟᱞᱚᱢ ᱞᱮᱵᱮᱫᱟ, ᱦᱟᱱᱠᱟ ᱛᱮ ᱟᱹᱪᱩᱨᱚᱜ ᱢᱮ᱾ ᱛᱚ ᱵᱚᱭᱦᱟ ᱠᱚ, ᱱᱤᱛᱚᱜ ᱵᱚ ᱦᱮᱡ ᱮᱱᱟ ᱜᱟᱰᱟ ᱨᱮ, ᱟᱡᱟᱜ ᱪᱮᱛᱟᱱ ᱯᱟᱦᱴᱟ᱾ ᱮᱱᱟᱝ ᱢᱟ ᱦᱟᱱᱛᱮ ᱵᱚ ᱪᱟᱞᱟᱣ ᱞᱮᱱᱟ, ᱚᱱᱟ ᱠᱚᱨᱮ ᱵᱚ ᱫᱮᱡ ᱦᱮᱡ ᱮᱱᱟ, ᱞᱟᱛᱟᱨ ᱠᱚ ᱥᱮᱫ ᱦᱟᱱᱛᱮ ᱵᱚ ᱪᱟᱞᱟᱣ ᱞᱮᱱᱟ᱾ ᱟᱨ ᱱᱚᱣᱟ ᱫᱚ ᱦᱩᱭᱩᱜ ᱠᱟᱱ ᱛᱟᱭᱟ ᱪᱮᱛᱟᱱ ᱯᱟᱦᱴᱟ᱾ ᱟᱨ ᱧᱮᱞ ᱛᱟᱵᱚᱱ ᱯᱮ ᱛᱤᱱ ᱰᱷᱮᱨ ᱫᱟᱜ ᱚᱸᱰᱮ ᱥᱴᱚᱠ ᱢᱮᱱᱟᱜᱼᱟ᱾ ᱢᱟᱲᱟᱝ ᱫᱚ ᱵᱟᱝᱠᱷᱟᱱ ᱱᱩᱱᱟᱹᱜ ᱫᱷᱟᱹᱨᱤᱡ ᱫᱟᱜ ᱵᱟᱭ ᱥᱮᱴᱮᱨᱚᱜᱼᱟ᱾ ᱯᱩᱨᱟᱹ ᱦᱟᱱᱟ ᱜᱟᱱ ᱠᱚᱨᱮ ᱛᱟᱦᱮᱸ ᱠᱚᱜ ᱛᱟᱦᱮᱸᱫ, ᱟᱨᱚ ᱡᱷᱟᱹᱞ ᱠᱚᱨᱮ ᱜᱮ᱾ ᱟᱨ ᱛᱮᱦᱮᱧ ᱫᱚ ᱯᱩᱨᱟᱹ ᱯᱷᱩᱞ ᱠᱟᱱᱟ᱾ ᱟᱞᱚᱢ ᱟᱬᱜᱚᱱᱟ ᱵᱟ, ᱟᱹᱰᱤ ᱨᱮᱭᱟᱲ ᱜᱮ ᱵᱩᱡᱷᱟᱹᱜ ᱠᱟᱱᱟ᱾ ᱟᱨ ᱱᱚᱣᱟ ᱫᱟᱜ ᱯᱩᱨᱟᱹ ᱜᱟᱰᱟ ᱫᱟᱜ ᱠᱟᱱᱟ, ᱚᱱᱟᱛᱮ ᱨᱮᱭᱟᱲ ᱜᱮ ᱵᱩᱡᱷᱟᱹᱜ ᱠᱟᱱᱟ᱾ ᱟᱨ ᱵᱚᱭᱦᱟ ᱠᱚ, ᱱᱚᱣᱟ ᱫᱚ ᱦᱩᱭᱩᱜ ᱠᱟᱱ ᱛᱟᱵᱚᱱᱟ ᱠᱮᱱᱟᱞ᱾ ᱟᱨ ᱠᱮᱱᱟᱞ ᱨᱮᱫᱚ ᱫᱟᱜ ᱯᱩᱨᱟᱹ ᱠᱚ ᱠᱚᱢ ᱟᱠᱟᱜᱼᱟ ᱠᱚ, ᱯᱩᱨᱟᱹ ᱠᱚᱢ ᱜᱮᱠᱚ ᱟᱲᱟᱜ ᱟᱠᱟᱜᱼᱟ᱾ ᱡᱚᱛᱚ ᱜᱮᱴ ᱠᱚ ᱵᱚᱱᱫ ᱟᱠᱟᱜᱼᱟ᱾ ᱠᱟᱹᱴᱤᱡ ᱛᱟᱞᱟᱝ ᱪᱟᱞᱟᱜ ᱠᱟᱱᱟ ᱪᱟᱞᱟᱣ ᱫᱚ, ᱵᱚᱞᱮ ᱩᱱᱟᱹᱜ ᱡᱟᱣ ᱚᱠᱟ ᱞᱮᱠᱟ ᱪᱟᱞᱟᱜ ᱛᱟᱦᱮᱸᱫ, ᱰᱷᱮᱨ ᱠᱚ ᱟᱲᱟᱜ ᱠᱟᱜ ᱛᱟᱦᱮᱸᱫ, ᱚᱱᱠᱟ ᱫᱚ ᱵᱟᱝ᱾ ᱟᱨ ᱡᱚᱛᱚ ᱜᱟᱰᱟ ᱛᱮᱜᱮ ᱠᱚ ᱟᱲᱟᱜ ᱟᱠᱟᱜᱼᱟ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱱᱚᱣᱟ ᱞᱳᱠᱮᱥᱚᱱ ᱠᱷᱚᱱ ᱱᱚᱣᱟ ᱜᱟᱰᱟ ᱛᱤᱱ ᱠᱚ ᱫᱟᱜ ᱵᱟᱱ ᱟᱠᱟᱱᱟ᱾ ᱛᱚ ᱱᱤᱛᱚᱜ ᱱᱟᱦᱟᱜ ᱵᱚ ᱪᱟᱞᱟᱜ ᱠᱟᱱᱟ ᱵᱚ, ᱟᱨ ᱢᱤᱫᱴᱮᱱ ᱞᱳᱠᱮᱥᱚᱱ ᱵᱚ ᱪᱟᱞᱟᱜᱼᱟ᱾ ᱚᱱᱟ ᱫᱚ ᱜᱟᱰᱟ ᱯᱩᱞᱳ ᱠᱟᱱᱟ, ᱵᱨᱤᱡᱽ ᱠᱟᱱᱟ᱾ ᱚᱱᱟ ᱵᱨᱤᱡᱽ ᱞᱟᱛᱟᱨ ᱨᱮ ᱛᱤᱱ ᱠᱚ ᱫᱟᱜ ᱪᱟᱞᱟᱜ ᱠᱟᱱᱟ, ᱪᱮᱫ ᱞᱮᱠᱟ ᱧᱮᱞᱚᱜ ᱠᱟᱱᱟ, ᱛᱚ ᱚᱸᱰᱮ ᱯᱟᱹᱨᱤ ᱵᱚ ᱧᱮᱞᱟ᱾ ᱛᱚ ᱪᱚᱞᱚ ᱵᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱯᱟᱯᱟ, ᱫᱩᱲᱩᱵ ᱛᱟᱞᱟᱝ ᱢᱮ᱾ ᱫᱩᱲᱩᱵ ᱮᱱᱟᱢ? ᱦᱮᱸ? ᱪᱟᱛᱚᱢ ᱥᱟᱵ ᱠᱟᱜ ᱢᱮ, ᱦᱮᱸ? ᱟᱨ ᱱᱤᱛᱚᱜ ᱱᱚᱣᱟ ᱠᱮᱢᱮᱨᱟ ᱦᱚᱸ ᱱᱟᱜ ᱥᱟᱵ ᱠᱟᱜ ᱢᱮ, ᱦᱳᱭ᱾ ᱚᱱᱛᱮ ᱟᱞᱚᱢ ᱪᱟᱞᱟᱜᱼᱟ᱾ ᱛᱚ ᱵᱚᱭᱦᱟ ᱠᱚ, ᱟᱨ ᱢᱤᱫᱴᱮᱱ ᱞᱳᱠᱮᱥᱚᱱ ᱵᱚ ᱥᱮᱴᱮᱨ ᱮᱱᱟ᱾ ᱟᱨ ᱱᱚᱰᱮ ᱠᱷᱚᱱ ᱠᱟᱹᱴᱤᱡ ᱵᱚ ᱧᱮᱞ ᱡᱚᱜᱟ ᱵᱚ ᱪᱮᱫ ᱞᱮᱠᱟ ᱧᱮᱞᱚᱜ ᱠᱟᱱᱟ ᱚᱸᱰᱮ ᱠᱷᱚᱱ ᱜᱟᱰᱟ ᱫᱟᱜ, ᱵᱟᱱ ᱜᱟᱰᱟ ᱫᱟᱜ᱾ ᱱᱚᱛᱮ ᱟᱞᱚᱢ ᱦᱤᱡᱩᱜᱼᱟ ᱟᱫᱚ᱾ ᱱᱚᱰᱮ ᱫᱚ ᱩᱱᱟᱹᱜ ᱪᱚᱨᱚᱠᱴᱟ ᱵᱟᱭ ᱧᱮᱞᱚᱜ ᱠᱟᱱᱟ, ᱠᱚᱢ ᱜᱮ ᱧᱮᱞᱚᱜ ᱠᱟᱱᱟ᱾ ᱵᱟᱝ ᱥᱮ? ᱦᱟᱱᱛᱮ ᱫᱚ ᱠᱚᱢ ᱜᱮ ᱧᱮᱞᱚᱜ ᱠᱟᱱᱟ᱾ ᱦᱮᱸ? ᱚᱠᱟ ᱥᱮᱫ? ᱚᱱᱛᱮ ᱠᱚᱢ ᱜᱮ ᱧᱮᱞᱚᱜ ᱠᱟᱱᱟ᱾ ᱦᱳᱭ, ᱚᱱᱛᱮ ᱫᱚ ᱠᱚᱢ ᱜᱮ ᱧᱮᱞᱚᱜ ᱠᱟᱱᱟ᱾ ᱚᱱᱛᱮ ᱫᱚ ᱯᱩᱨᱟᱹ ᱯᱮᱨᱮᱡ᱾ ᱱᱚᱝᱠᱟ ᱠᱟᱛᱮ ᱚᱸᱰᱮ ᱫᱚ ᱥᱚᱠᱛᱚ ᱢᱟᱨᱟᱝ ᱫᱟᱨᱦᱟ ᱠᱟᱱᱟ᱾ ᱚᱸᱰᱮᱱᱟᱜ ᱵᱷᱤᱰᱤᱭᱳ ᱢᱤᱫᱴᱟᱝ ᱵᱚ ᱵᱮᱱᱟᱣ ᱞᱮᱜᱼᱟ, ᱦᱟᱹᱠᱩ ᱜᱚᱡ ᱵᱷᱤᱰᱤᱭᱳ᱾ ᱟᱨ ᱚᱠᱚᱭ ᱠᱚ ᱡᱩᱫᱤ ᱵᱟᱯᱮ ᱧᱮᱞ ᱟᱠᱟᱫ ᱛᱟᱵᱚᱱ ᱠᱷᱟᱱ ᱫᱚ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱚᱱᱛᱮ ᱨᱮᱜᱮ ᱛᱟᱦᱮᱱ ᱢᱮ, ᱟᱞᱚᱢ ᱦᱤᱡᱩᱜᱼᱟ, ᱟᱞᱚᱢ ᱦᱤᱡᱩᱜᱼᱟ᱾ ᱱᱚᱸᱰᱮ ᱫᱟᱜ ᱦᱤᱡᱩᱜ ᱠᱟᱱᱟ ᱦᱟᱱᱠᱟᱛᱮ᱾ ᱚᱱᱛᱮ ᱪᱟᱞᱟᱜ ᱠᱟᱱᱟ᱾ ᱛᱚ ᱵᱚᱭᱦᱟ ᱠᱚ, ᱱᱤᱛᱚᱜ ᱵᱚ ᱥᱮᱴᱮᱨᱮᱱᱟ ᱟᱨ ᱢᱤᱫᱴᱟᱝ ᱡᱟᱭᱜᱟ, ᱟᱨ ᱢᱤᱫᱴᱟᱝ ᱡᱟᱭᱜᱟ ᱠᱷᱚᱱ ᱵᱚ ᱧᱮᱞᱟ ᱵᱚ᱾ ᱟᱨ ᱱᱚᱣᱟ ᱫᱚ ᱦᱩᱭᱩᱜ ᱠᱟᱱ ᱛᱟᱵᱚᱱᱟ ᱦᱟᱸᱜ ᱱᱚᱜᱼᱚᱭ, ᱟᱨ ᱱᱚᱱᱛᱮ ᱠᱷᱚᱱ ᱜᱮ ᱱᱚᱣᱟ ᱫᱚ ᱵᱚᱦᱩᱛ ᱪᱚᱨᱚᱠ ᱧᱮᱞᱚᱜ ᱠᱟᱱᱟ᱾ ᱛᱟᱨᱯᱚᱨᱮ ᱯᱩᱨᱟᱹ ᱠᱩᱦᱰᱤ ᱠᱟᱜᱼᱟᱭ, ᱚᱱᱟᱛᱮ ᱚᱱᱟ ᱵᱩᱨᱩ ᱥᱟᱯᱷᱟ ᱵᱟᱝ ᱧᱮᱞᱚᱜ ᱠᱟᱱᱟ᱾ ᱟᱨ ᱫᱟᱜ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱯᱩᱨᱟᱹ ᱵᱚᱰᱮ ᱜᱮ ᱧᱮᱞᱚᱜ ᱠᱟᱱᱟ᱾ ᱛᱚ ᱪᱟᱞᱟᱜ ᱠᱟᱱᱟ ᱵᱚ ᱟᱨ ᱠᱟᱹᱴᱤᱡ ᱥᱩᱨ ᱧᱚᱜ ᱱᱟᱦᱟᱜ᱾ ᱵᱟᱱᱟ ᱦᱚᱲ ᱞᱤᱧ ᱛᱟᱲᱟᱢ ᱟᱠᱟᱜᱼᱟ᱾ ᱱᱩᱭ ᱦᱚᱸ ᱟᱹᱰᱤᱜᱟᱱ ᱧᱮᱞ ᱥᱟᱱᱟᱭᱮ ᱠᱟᱱ ᱛᱟᱦᱮᱸᱫ ᱱᱚᱰᱮ ᱠᱷᱚᱱ, ᱛᱚ ᱚᱱᱟᱛᱮ ᱱᱩᱭ ᱦᱚᱸᱧ ᱟᱹᱜᱩ ᱛᱚᱨᱟ ᱠᱮᱫᱮᱭᱟ᱾ ᱟᱨ ᱱᱚᱰᱮ ᱠᱷᱚᱱ ᱜᱮ ᱱᱟᱜ ᱵᱚ ᱨᱩᱣᱟᱹᱲᱟ, ᱟᱨ ᱡᱟᱹᱥᱛᱤ ᱡᱷᱟᱹᱞ ᱵᱟᱵᱚ ᱪᱟᱞᱟᱜᱼᱟ, ᱵᱟᱝᱠᱷᱟᱱ ᱟᱨ ᱢᱤᱫᱴᱮᱱ ᱡᱟᱭᱜᱟ ᱛᱟᱦᱮᱸᱭᱮᱱ ᱜᱮᱭᱟ᱾ ᱟᱨ ᱱᱩᱭᱤᱧ ᱟᱹᱜᱩ ᱛᱚᱨᱟ ᱠᱟᱫᱮᱭᱟ ᱛᱚ, ᱚᱱᱟᱛᱮ ᱟᱨ ᱦᱟᱱᱛᱮ ᱵᱟᱹᱧ ᱪᱟᱞᱟᱜ ᱠᱟᱱ ᱛᱟᱵᱚᱱᱟ᱾ ᱛᱚ ᱱᱚᱛᱮ ᱠᱷᱚᱱ ᱜᱮ, ᱱᱚᱰᱮ ᱜᱮ ᱱᱟᱜ, ᱱᱚᱣᱟ ᱜᱮ ᱱᱟᱜ ᱞᱟᱥᱴ ᱛᱟᱵᱚ ᱫᱚ᱾ ᱛᱚ ᱧᱮᱞ ᱛᱟᱵᱚᱱ ᱯᱮ ᱫᱟᱜ ᱪᱮᱫ ᱞᱮᱠᱟ ᱪᱟᱞᱟᱜ ᱠᱟᱱᱟ᱾ ᱟᱨ ᱦᱟᱱᱟ ᱵᱨᱤᱡᱽ ᱪᱮᱛᱟᱱ ᱱᱟᱜ ᱵᱚ ᱪᱟᱞᱟᱜᱼᱟ ᱟᱵᱚ, ᱱᱚᱛᱮ ᱵᱚ ᱧᱮᱞ ᱠᱚᱭᱚᱜ ᱵᱟᱲᱟ ᱧᱚᱜ ᱞᱮᱜᱮ, ᱟᱨ ᱵᱚ ᱪᱟᱞᱟᱜᱼᱟ ᱦᱟᱱᱟ ᱪᱮᱛᱟᱱ᱾ ᱪᱚᱯᱚᱞ ᱩᱫᱩᱜ ᱛᱟᱢᱟ᱾ ᱟᱨ ᱦᱚᱞᱟ ᱫᱚ ᱱᱚᱣᱟ ᱠᱚᱨᱮ ᱦᱟᱹᱠᱩ ᱠᱚ ᱜᱚᱡ ᱵᱟᱲᱟᱭᱮᱫ ᱠᱚ ᱛᱟᱦᱮᱸᱫ ᱠᱚ, ᱴᱚᱯᱟᱨ ᱵᱟᱲᱟᱭᱮᱫ ᱠᱚ ᱛᱟᱦᱮᱸᱫ ᱠᱚ᱾ ᱛᱮᱦᱮᱧ ᱫᱚ ᱦᱟᱹᱠᱩ ᱴᱚᱯᱟᱨ ᱦᱚᱲ ᱦᱚᱸ ᱵᱟᱠᱚ ᱧᱮᱞᱚᱜ ᱠᱟᱱᱟ ᱠᱚ, ᱵᱟᱹᱱᱩᱜ ᱟᱠᱟᱫ ᱠᱚᱣᱟ᱾ ᱦᱮᱸ? ᱪᱚᱯᱚᱞ ᱟᱹᱛᱩᱜ ᱛᱟᱢᱟ? ᱦᱤᱡᱩᱜ ᱢᱮ, ᱦᱤᱡᱩᱜ ᱢᱮ᱾ ᱦᱮᱸ? ᱛᱚ ᱪᱚᱞᱚ ᱵᱚ ᱪᱟᱞᱟᱣ ᱞᱮᱱ ᱜᱮ ᱵᱚ ᱦᱟᱱᱟ ᱪᱮᱛᱟᱱ ᱵᱚ ᱪᱟᱞᱟᱜᱼᱟ, ᱯᱚᱞᱚ ᱪᱮᱛᱟᱱ ᱵᱚ ᱪᱟᱞᱟᱜᱼᱟ, ᱯᱚᱞᱚ ᱪᱮᱛᱟᱱ ᱠᱷᱚᱱ ᱯᱟᱹᱨᱤ ᱵᱚ ᱧᱮᱞᱟ, ᱦᱮᱸ ᱯᱟᱯᱟ? ᱯᱚᱞᱚ ᱪᱮᱛᱟᱱ ᱞᱟᱝ ᱪᱟᱞᱟᱜᱼᱟ, ᱦᱮᱞᱟ᱾ ᱫᱮᱞᱟ ᱦᱤᱡᱩᱜ ᱢᱮ, ᱦᱤᱡᱩᱜ ᱢᱮ, ᱱᱚᱝᱠᱟ ᱦᱟᱭ ᱡᱚᱜ ᱢᱮ ᱠᱟᱹᱴᱤᱡ᱾ ᱦᱳᱭ᱾ ᱛᱚ ᱵᱚᱭᱦᱟ ᱠᱚ, ᱯᱷᱟᱭᱱᱟᱞᱤ ᱥᱮᱴᱮᱨ ᱮᱱᱟ ᱵᱚ ᱚᱱᱟ ᱯᱚᱞᱚ, ᱡᱟᱦᱟᱸ ᱯᱚᱞᱚ ᱠᱷᱚᱱ ᱟᱵᱚ ᱯᱨᱚᱛᱮᱠᱴᱤ ᱵᱞᱚᱜ ᱵᱚ ᱥᱴᱟᱨᱴ ᱮᱫ ᱛᱟᱦᱮᱸᱫ ᱵᱚ᱾ ᱟᱨ ᱛᱮᱦᱮᱧ ᱚᱸᱰᱮ ᱜᱮ ᱫᱩᱥᱨᱟᱹ ᱦᱮᱡ ᱟᱠᱟᱱᱟ, ᱧᱮᱧᱮᱞ ᱵᱚ ᱦᱮᱡ ᱟᱠᱟᱱᱟ ᱜᱟᱰᱟ ᱫᱟᱜ ᱧᱮᱞ᱾ ᱟᱨ ᱛᱮᱦᱮᱧ ᱠᱟᱹᱴᱤᱡ ᱵᱟᱱ ᱵᱟᱲᱟ ᱧᱚᱜ ᱟᱠᱟᱫ ᱛᱟᱵᱚᱱᱟ᱾ ᱟᱨ ᱱᱚᱜᱼᱚ ᱱᱚᱝᱠᱟ ᱢᱟᱲᱟᱝ ᱫᱚ ᱱᱩᱱᱟᱹᱜ ᱰᱷᱮᱨ ᱫᱟᱜ ᱵᱟᱝ ᱛᱟᱦᱮᱱ ᱠᱟᱱ ᱛᱟᱦᱮᱸᱫ, ᱚᱱᱟ ᱚᱱᱛᱮ ᱫᱚ᱾ ᱟᱨ ᱛᱮᱦᱮᱧ ᱫᱚ, ᱛᱮᱦᱮᱧ ᱧᱤᱫᱟᱹ ᱫᱚ ᱦᱮᱡ ᱟᱠᱟᱱᱟ ᱠᱟᱹᱴᱤᱡ ᱫᱟᱜ ᱠᱚ᱾ ᱟᱨ ᱵᱚᱰᱮ ᱫᱟᱜ ᱦᱮᱡ ᱟᱠᱟᱱᱟ, ᱢᱟᱱᱮ ᱵᱟᱱ ᱫᱟᱜ ᱦᱮᱡ ᱟᱠᱟᱱᱟ, ᱵᱟᱱ ᱧᱚᱜ ᱟᱠᱟᱫ, ᱠᱤᱪᱷᱩ ᱫᱤᱱᱮ ᱫᱟᱜ ᱵᱟᱲᱟ ᱠᱮᱫᱼᱟ ᱥᱮ ᱵᱟᱨᱥᱤᱧ ᱜᱟᱱ, ᱵᱟᱨᱥᱤᱧ ᱯᱮ ᱢᱟᱦᱟ ᱜᱟᱱ᱾ ᱟᱨ ᱱᱚᱣᱟ ᱫᱚ ᱦᱩᱭᱩᱜ ᱠᱟᱱᱟ ᱚᱱᱟ ᱵᱨᱤᱡᱽ, ᱱᱚᱣᱟ ᱫᱚ ᱦᱩᱭᱩᱜ ᱠᱟᱱ ᱛᱟᱭᱟ ᱞᱟᱛᱟᱨ ᱥᱮᱫ᱾ ᱟᱨ ᱮᱱᱟᱝ ᱵᱚ ᱪᱟᱞᱟᱣ ᱞᱮᱱᱟ ᱵᱚ ᱟᱵᱚ ᱦᱟᱱᱛᱮ, ᱦᱟᱱᱠᱩ ᱦᱟᱱᱛᱮ ᱨᱮ ᱦᱚᱲ ᱢᱮᱱᱟᱜ ᱠᱚ ᱠᱷᱟᱱ ᱚᱸᱰᱮ ᱠᱷᱚᱱ ᱵᱚ ᱧᱮᱞᱮᱫ ᱛᱟᱦᱮᱸᱫ ᱱᱚᱛᱮ᱾ ᱟᱨ ᱱᱤᱛᱚᱜ ᱵᱚ ᱦᱮᱡ ᱮᱱᱟ ᱯᱩᱨᱟᱹ ᱪᱮᱛᱟᱱ᱾ ᱦᱚᱸ, ᱞᱟᱹᱭ ᱢᱮ᱾ ᱱᱚᱰᱮ ᱜᱮ ᱧᱟᱢᱚᱜ ᱠᱟᱱᱟ ᱱᱤᱛᱚᱜ᱾ ᱪᱮᱫ? ᱪᱮᱫ ᱚᱸᱰᱮ ᱧᱮᱞᱚᱜ ᱠᱟᱱᱟ? ᱱᱚᱰᱮ ᱮᱱᱟᱝ ᱧᱮᱞ ᱞᱟᱜ ᱫᱚᱞᱟ ᱚᱱᱟ᱾ ᱪᱮᱫ ᱞᱟᱝ ᱤᱭᱟᱹ ᱞᱮᱜᱼᱟ? ᱦᱮᱸ᱾ ᱮᱱᱟᱝ ᱫᱚ ᱚᱸᱰᱮ ᱠᱷᱚᱱ ᱞᱟᱝ ᱧᱮᱞᱮᱫ ᱛᱟᱦᱮᱸᱫ, ᱮᱱᱟᱝ ᱫᱚ ᱚᱱᱮ ᱚᱸᱰᱮ ᱞᱟᱝ ᱛᱟᱦᱮᱸ ᱠᱟᱱᱟ ᱯᱩᱨᱟᱹ᱾ ᱵᱟᱝ ᱜᱮ᱾ ᱟᱫᱚ? ᱦᱟᱱᱛᱮ᱾ ᱚᱱᱟ ᱢᱟ ᱦᱟᱱᱛᱮ ᱨᱮ ᱟᱹᱰᱤ ᱡᱷᱟᱹᱞ ᱨᱮ᱾ ᱵᱩᱨᱩ ᱢᱟ ᱥᱩᱨ ᱜᱮ ᱦᱟᱱᱮ ᱧᱮᱞᱚᱜ ᱠᱟᱱᱟ᱾ ᱵᱩᱨᱩ? ᱦᱳᱭ ᱵᱟᱵᱟ, ᱥᱩᱨ ᱜᱮᱭᱟ᱾ ᱛᱚ ᱵᱚᱭᱦᱟ ᱠᱚ, ᱯᱩᱭᱞᱩ ᱪᱟᱞᱟᱣ ᱞᱮᱱᱟ ᱨᱟᱸᱜᱟᱢᱟᱹᱴᱤ ᱨᱮᱭᱟᱜ, ᱚᱱᱟ ᱫᱚ ᱨᱟᱸᱜᱟᱢᱟᱹᱴᱤ ᱨᱮᱭᱟᱜ ᱤᱭᱟᱹ ᱛᱟᱦᱮᱸ ᱠᱟᱱᱟ, ᱢᱟᱱᱮ ᱯᱩᱞᱚ ᱛᱟᱦᱮᱸ ᱠᱟᱱ ᱛᱟᱭᱟ᱾ ᱯᱩᱞᱚ ᱢᱟᱱᱮ ᱪᱮᱫ? ᱚᱸᱰᱮ ᱛᱚᱞ ᱟᱠᱟᱫ ᱠᱚ ᱚᱱᱟ ᱜᱟᱰᱟ᱾ ᱟᱨ ᱤᱱᱟᱹ ᱯᱚᱨᱮ ᱵᱚ ᱦᱮᱡ ᱮᱱᱟ ᱡᱚᱡᱚᱰᱤᱦᱤ ᱢᱮᱱᱛᱮ, ᱚᱱᱟ ᱫᱚ ᱵᱟᱠᱚ ᱛᱚᱞ ᱟᱠᱟᱫ, ᱱᱚᱨᱢᱟᱞ ᱜᱮ ᱛᱟᱦᱮᱸᱫ᱾ ᱟᱨ ᱱᱤᱛᱚᱜ ᱵᱚ ᱦᱮᱡ ᱟᱠᱟᱱᱟ, ᱱᱚᱣᱟ ᱫᱚ ᱛᱟᱞᱰᱷᱤᱭᱟᱹ, ᱛᱟᱞᱰᱷᱤᱭᱟᱹ ᱠᱟᱱᱟ᱾ ᱦᱟᱱᱛᱮ ᱫᱚ ᱠᱩᱸᱰᱟᱹᱵᱟᱹᱭ ᱛᱟᱞᱰᱷᱤᱭᱟᱹ ᱛᱟᱦᱮᱸᱭᱮᱱᱟ, ᱛᱟᱞᱰᱷᱤᱭᱟᱹ ᱠᱩᱸᱰᱟᱹᱵᱟᱹᱭ, ᱟᱨ ᱱᱚᱛᱮ ᱫᱚ ᱢᱟᱹᱱᱤᱠᱯᱩᱨ ᱯᱚᱛᱷᱚᱨᱤᱭᱟᱹ ᱦᱟᱱᱛᱮ ᱛᱟᱦᱮᱸᱭᱮᱱᱟ᱾ ᱛᱚ ᱱᱚᱣᱟ ᱯᱚᱞᱚ ᱫᱚ ᱢᱟᱲᱟᱝ ᱫᱚ ᱵᱟᱝ ᱛᱟᱦᱮᱸ ᱠᱟᱱ ᱛᱟᱦᱮᱸᱫ, ᱛᱚ ᱚᱱᱟ ᱯᱚᱞᱚ ᱠᱮᱜᱼᱟ ᱠᱚ, ᱵᱟᱝᱠᱷᱟᱱ ᱫᱚ ᱦᱚᱲ ᱟᱹᱰᱤᱜᱟᱱ ᱠᱚ ᱚᱥᱩᱵᱤᱫᱷᱟᱜ ᱠᱟᱱ ᱛᱟᱦᱮᱸᱫ᱾ 7-8 ᱵᱚᱪᱷᱚᱨ ᱜᱟᱱ ᱦᱩᱭᱱᱟ ᱱᱚᱣᱟ ᱯᱚᱞᱚ ᱠᱚ ᱵᱮᱱᱟᱣ ᱟᱠᱟᱫ ᱠᱚ᱾ ᱪᱮᱫ ᱮᱢ ᱞᱟᱹᱭᱮᱜᱼᱟ? ᱯᱚᱴᱠᱟᱢ ᱧᱮᱞᱟᱢ ᱟᱠᱟᱫ? ᱚᱱᱟ ᱯᱚᱴᱠᱟ ᱫᱚ ᱤᱧᱤᱡ ᱡᱚᱴᱟᱭ ᱤᱭᱟᱹ ᱟᱠᱟᱫ, ᱵᱤᱫ ᱟᱠᱟᱫ, ᱵᱩᱡᱷᱟᱹᱣ? ᱧᱮᱞᱚᱜ ᱠᱟᱱᱟ ᱛᱚ, ᱥᱩᱨ ᱨᱮ ᱛᱤᱱ ᱥᱚᱢᱚᱭ ᱪᱟᱞᱟᱜ ᱱᱚᱝᱠᱟ᱾ ᱫᱷᱟᱠ, ᱚᱸᱰᱮ ᱪᱟᱞᱟᱜᱼᱟ, ᱚᱸᱰᱮ ᱵᱟᱠᱚ ᱪᱟᱞᱟᱜᱼᱟ᱾ ᱥᱩᱨ ᱜᱮᱭᱟ, ᱧᱮᱞᱮᱫ᱾ ᱤᱧ ᱚᱱᱟ ᱪᱮᱛᱟᱱ, ᱯᱩᱨᱟᱹ ᱪᱮᱛᱟᱱ ᱨᱤᱧ ᱫᱮᱡ ᱟᱠᱟᱱᱟ ᱦᱟᱸᱰᱮ᱾ ᱚᱸᱰᱮ᱾ ᱵᱩᱡᱷᱟᱹᱣ ᱠᱮᱜᱼᱟᱢ? ᱪᱮᱛᱟᱱ᱾ ᱢᱤᱫᱴᱟᱝ ᱦᱚᱸ᱾ हाँ, बैठ जाओ। ᱫᱩᱲᱩᱵ ᱢᱮ᱾ ᱪᱟᱹᱞᱩᱭᱟᱢ ᱥᱮ ᱪᱮᱫ? ᱵᱟᱢ ᱪᱟᱹᱞᱩᱭᱟ? ᱧᱮᱞ ᱠᱮᱜᱼᱟᱢ, ᱜᱟᱰᱟ ᱫᱟᱜ ᱮᱢ ᱧᱮᱞ ᱠᱮᱜᱼᱟ? ᱡᱩᱫᱤ ᱥᱠᱩᱞ ᱨᱮᱠᱚ ᱠᱩᱞᱤ ᱢᱮᱭᱟ, ᱜᱟᱰᱟ ᱫᱟᱜ, ᱜᱟᱰᱟ ᱵᱟᱱ ᱯᱮ ᱧᱮᱞ ᱟᱠᱟᱫᱼᱟ ᱥᱮ ᱵᱟᱝ? ᱪᱮᱫ ᱮᱢ ᱞᱟᱹᱭᱟ? ᱤᱧ ᱧᱮᱞ ᱟᱠᱟᱫᱟᱹᱧ ᱠᱟᱞᱮ᱾ ᱪᱮᱫ ᱞᱮᱠᱟᱱᱟ? ᱠᱩᱞᱤ ᱢᱮᱭᱟ ᱠᱚ, ᱪᱮᱫ ᱞᱮᱠᱟᱱᱟ? ᱦᱮᱸ? ᱪᱮᱫ ᱞᱮᱠᱟᱱᱟ? ᱵᱚᱰᱮ ᱫᱟᱜ᱾ ᱵᱚᱰᱮ ᱫᱟᱜ᱾ ᱠᱷᱟᱹᱞᱤ ᱚᱱᱟ ᱵᱚᱰᱮ ᱫᱟᱜ ᱜᱮᱢ ᱞᱟᱹᱭᱟ? ᱟᱨ ᱪᱮᱫ ᱠᱚᱢ ᱞᱟᱹᱭᱟ, ᱞᱟᱹᱭ ᱢᱮ? ᱦᱮᱸ? ᱡᱩᱫᱤ ᱟᱯᱮ ᱫᱤᱫᱤ ᱢᱮᱛᱟᱢᱟᱭ, ᱜᱟᱰᱟ ᱵᱟᱱ ᱪᱮᱫ ᱞᱮᱠᱟ ᱦᱩᱭᱩᱜᱼᱟ, ᱟᱢ ᱞᱟᱹᱭ ᱢᱮ, ᱧᱮᱞ ᱟᱠᱟᱫ ᱟᱢ ᱥᱮ ᱵᱟᱝᱟ? ᱦᱮᱸ? नहीं लय करेंगे रे। नहीं लय करेगा? हाँ? नहीं लय करेगा? लय करेगा? बोलो, क्या वो लय करेगा? नहीं, नहीं। हम नहीं। इधर देख। ᱛᱚ ᱵᱚᱭᱦᱟ ᱠᱚ, ᱧᱮᱞ ᱠᱮᱫ ᱛᱟᱵᱚᱱᱟ ᱯᱮ ᱚᱱᱠᱟ᱾ ᱛᱚ ᱱᱚᱸᱰᱮ ᱠᱷᱚᱱ ᱜᱮ ᱱᱟᱜ ᱨᱩᱣᱟᱹᱲ ᱞᱤᱧ ᱢᱮᱱᱮᱫᱼᱟ᱾ ᱱᱚᱜᱼᱚ ᱱᱚᱝᱠᱟ ᱫᱟᱜ ᱠᱚ ᱦᱤᱡᱩᱜ ᱠᱟᱱᱟ, ᱞᱚᱦᱚᱫ ᱞᱚᱦᱚᱫ ᱛᱮᱞᱤᱧ ᱦᱮᱡ ᱮᱱᱟ᱾ ᱛᱟᱨᱯᱚᱨᱮ ᱩᱱᱤ ᱜᱤᱫᱽᱨᱟᱹ ᱦᱚᱯᱚᱱᱤᱧ ᱟᱹᱜᱩ ᱟᱠᱟᱫᱮᱭᱟ, ᱵᱟᱝᱠᱷᱟᱱ ᱟᱨ ᱢᱤᱫᱴᱟᱝ ᱦᱟᱱᱛᱮ ᱨᱮ ᱢᱟᱲᱟᱝ ᱥᱮᱫ ᱨᱮ ᱜᱟᱰᱟ ᱠᱚ ᱛᱚᱞ ᱟᱠᱟᱫᱼᱟ ᱠᱚ, ᱚᱸᱰᱮ ᱵᱚ ᱪᱟᱞᱟᱣ ᱠᱚᱜᱼᱟ᱾ ᱵᱟᱵᱚ ᱪᱟᱞᱟᱜᱼᱟ ᱟᱵᱚ, ᱛᱮᱦᱮᱧ ᱱᱤᱱᱟᱹᱜ ᱨᱮᱜᱮ ᱵᱚ ᱢᱩᱪᱟᱹᱫᱟ ᱵᱚ᱾ ᱟᱨ ᱜᱟᱰᱟ ᱫᱟᱜ ᱦᱚᱸ ᱢᱟᱱᱮ ᱠᱚᱢ ᱧᱚᱜ ᱜᱮᱭᱟ, ᱵᱟᱱ ᱫᱚᱭ ᱵᱟᱱ ᱟᱠᱟᱫ ᱞᱮ, ᱩᱱᱟᱹᱜ ᱡᱟᱹᱥᱛᱤ ᱫᱚ ᱵᱟᱝ, ᱢᱤᱰᱤᱭᱟᱢ ᱫᱷᱟᱨᱟ ᱨᱮᱜᱮ ᱵᱟᱱ ᱟᱠᱟᱫᱼᱟᱭ᱾ ᱟᱨ ᱚᱱᱟ ᱠᱚᱵᱤ ᱦᱩᱲᱩ ᱦᱚᱸ ᱯᱩᱨᱟᱹ ᱢᱟᱱᱮ ᱤᱭᱟᱹᱛᱮ ᱮᱥᱮᱫ ᱪᱟᱵᱟ ᱠᱮᱜᱼᱟᱭ, ᱨᱤᱢᱤᱞ ᱛᱮ ᱮᱥᱮᱫ ᱪᱟᱵᱟ ᱠᱮᱜᱼᱟᱭ᱾ ᱟᱨ ᱩᱱᱠᱩ ᱦᱚᱲ ᱠᱚᱠᱚ ᱪᱟᱞᱟᱣ ᱞᱮᱱᱟ ᱠᱚ, ᱦᱟᱹᱠᱩ ᱜᱚᱡ ᱠᱚ ᱪᱟᱞᱟᱣ ᱞᱮᱱᱟ ᱵᱚᱞᱮ, ᱦᱟᱹᱠᱩ ᱜᱚᱡ ᱠᱚ ᱥᱮ ᱯᱟᱞᱟ ᱢᱟᱜ ᱠᱚᱠᱚ ᱪᱟᱞᱟᱣ ᱞᱮᱱᱟ, ᱦᱤᱡᱩᱜ ᱠᱟᱱᱟ ᱠᱚ ᱚᱱᱛᱮ ᱠᱷᱚᱱ᱾ ᱵᱟᱵᱟ, ᱵᱟᱵᱟ, ᱟᱨ ᱪᱮᱫ ᱮᱢ ᱞᱟᱹᱭᱟ? ᱦᱮᱸ? ᱵᱟᱵᱟ, ᱟᱨ ᱪᱮᱫ ᱮᱢ ᱞᱟᱹᱭᱟ? ᱞᱟᱹᱭ ᱢᱮ᱾ ᱢᱮᱱ ᱢᱮ, ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱱᱚᱣᱟ ᱵᱷᱤᱰᱤᱭᱳ ᱱᱚᱰᱮ ᱜᱮ ᱢᱩᱪᱟᱹᱫᱟᱵᱚ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱚᱠᱚᱭ ᱠᱚ ᱡᱩᱫᱤ ᱵᱷᱤᱰᱤᱭᱳ ᱠᱚ ᱠᱩᱥᱤᱭᱟᱜ ᱠᱟᱱ ᱛᱟᱵᱚᱱᱟ ᱠᱚ᱾ ᱢᱮᱱ ᱢᱮ, ᱚᱠᱚᱭ ᱠᱚ ᱡᱩᱫᱤ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱠᱚ ᱠᱩᱥᱤᱭᱟᱜ ᱠᱟᱱᱟ ᱯᱮ, ᱵᱷᱤᱰᱤᱭᱳ ᱞᱟᱭᱤᱠ ᱛᱟᱵᱚᱱ ᱯᱮ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱮᱭᱟᱨ ᱛᱟᱵᱚᱱ ᱯᱮ, ᱟᱨ ᱟᱨ ᱪᱮᱱᱮᱞ ᱨᱮᱯᱮ ᱪᱮᱱᱮᱞ ᱨᱮᱯᱮ ᱱᱟᱣᱟ ᱜᱮ ᱠᱷᱟᱱ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱠᱷᱟᱱ ᱡᱚᱦᱟᱨ ᱜᱮ᱾